ᱥᱟᱱᱟᱢ ᱠᱚ ᱡᱚᱦᱟᱨ ᱜᱮ᱾ ᱛᱮᱦᱮᱧ ᱫᱚᱵᱚᱱ ᱧᱮᱞᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ ᱡᱤᱭᱚᱱ ᱪᱩᱨᱤᱛ ᱨᱮᱱᱟᱜ ᱠᱩᱠᱞᱤ ᱟᱨ ᱞᱟᱹᱱᱟᱹᱭ ᱠᱚ᱾ ᱢᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ 1 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱛᱤᱱᱟᱹᱜ ᱥᱟᱞ ᱨᱮᱠᱤᱱ ᱡᱟᱱᱟᱢ ᱞᱮᱱᱟ? ᱱᱚᱣᱟ ᱨᱮᱱᱟᱜ ᱞᱟᱹᱱᱟᱹᱭ 5 ᱢᱮ 1905 ᱥᱟᱹᱦᱤᱛ ᱨᱮ, ᱵᱟᱹᱭᱥᱟᱹᱠᱷ ᱠᱩᱱᱟᱹᱢᱤ ᱥᱟᱹᱨᱫᱤ ᱢᱟᱦᱟ ᱦᱤᱞᱳᱜ᱾ 2 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱚᱠᱟ ᱟᱹᱛᱩ ᱨᱮᱠᱤᱱ ᱡᱟᱱᱟᱢ ᱞᱮᱱᱟ? ᱱᱚᱣᱟ ᱨᱮᱱᱟᱜ ᱞᱟᱹᱱᱟᱹᱭ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱤᱞᱟ ᱰᱟᱱᱰᱵᱳᱥ ᱰᱟᱦᱟᱨᱰᱤ ᱟᱹᱛᱩ ᱨᱮ᱾ 3 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱨᱤᱱ ᱟᱯᱟᱛ ᱧᱩᱛᱩᱢ ᱫᱚ ᱪᱮᱫ ᱛᱟᱦᱮᱸ ᱠᱟᱱᱟ? ᱱᱚᱣᱟ ᱨᱮᱱᱟᱜ ᱞᱟᱹᱱᱟᱹᱭ ᱱᱚᱱᱫᱚᱞᱟᱞ ᱢᱩᱨᱢᱩ, ᱥᱤᱫᱚ ᱧᱩᱛᱩᱢ ᱛᱮᱦᱚᱸ ᱠᱚ ᱩᱯᱨᱩᱢᱮ ᱛᱟᱦᱮᱸᱫ᱾ 4 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱨᱤᱱ ᱮᱸᱜᱟᱛ ᱧᱩᱛᱩᱢ ᱫᱚ ᱪᱮᱫ ᱛᱟᱦᱮᱸ ᱠᱟᱱᱟ? ᱱᱚᱣᱟ ᱨᱮᱱᱟᱜ ᱞᱟᱹᱱᱟᱹᱭ ᱥᱚᱞᱢᱟ ᱢᱩᱨᱢᱩ᱾ 5 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱟᱥᱚᱞ ᱧᱩᱛᱩᱢ ᱫᱚ ᱪᱮᱫ ᱛᱟᱦᱮᱸ ᱠᱟᱱᱟ? ᱱᱚᱣᱟ ᱨᱮᱱᱟᱜ ᱞᱟᱹᱱᱟᱹᱭ ᱪᱩᱱᱩ ᱢᱩᱨᱢᱩ᱾ 6 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱫᱚ ᱪᱮᱫ ᱪᱮᱫ ᱧᱩᱛᱩᱢ ᱛᱮᱦᱚᱸ ᱠᱚ ᱩᱯᱨᱩᱢᱮᱭᱟ? ᱱᱚᱣᱟ ᱨᱮᱱᱟᱜ ᱞᱟᱹᱱᱟᱹᱭ ᱜᱩᱨᱩ ᱜᱚᱢᱠᱮ, ᱥᱤᱧ ᱵᱚᱸᱜᱟ, ᱥᱤᱧ ᱪᱟᱸᱫᱚ, ᱚᱞ ᱜᱩᱨᱩ᱾ 7 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱯᱟᱹᱨᱥᱤ ᱥᱤᱧ ᱪᱟᱸᱫᱚ ᱩᱯᱨᱩᱢ ᱫᱚ ᱚᱠᱟ ᱨᱮᱠᱤᱱ ᱧᱟᱢ ᱞᱮᱫᱟ ᱟᱨ ᱛᱤᱱᱟᱹᱜ ᱥᱟᱞ ᱨᱮ? ᱱᱚᱣᱟ ᱨᱮᱱᱟᱜ ᱞᱟᱹᱱᱟᱹᱭ ᱨᱟᱸᱪᱤ ᱨᱮ 1951 ᱥᱟᱹᱦᱤᱛ ᱨᱮ᱾ 8 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱥᱟᱶᱦᱮᱫ ᱨᱮᱱᱟᱜ ᱰᱤᱞᱤᱴ ᱢᱟᱹᱱ ᱫᱚ ᱚᱠᱟ ᱨᱮᱠᱤᱱ ᱧᱟᱢ ᱞᱮᱫᱟ? ᱱᱚᱣᱟ ᱨᱮᱱᱟᱜ ᱞᱟᱹᱱᱟᱹᱭ ᱨᱟᱸᱪᱤ ᱡᱮᱜᱮᱛ ᱵᱤᱨᱫᱟᱹᱜᱟᱲ ᱠᱷᱚᱱ᱾ 9 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱤᱭᱚᱱ ᱪᱩᱨᱤᱛ ᱠᱟᱹᱦᱱᱤ ᱚᱠᱚᱭ ᱚᱱᱚᱞᱤᱭᱟᱹᱭ ᱚᱞ ᱟᱠᱟᱫᱟ? ᱱᱚᱣᱟ ᱨᱮᱱᱟᱜ ᱞᱟᱹᱱᱟᱹᱭ ᱱᱤᱭᱚᱱ ᱪᱚᱨᱚᱱ ᱥᱚᱨᱮᱱ᱾ 10 ᱱᱚᱢᱵᱚᱨ ᱠᱩᱠᱞᱤ, ᱱᱚᱱᱫᱚᱞᱟᱞ ᱢᱩᱨᱢᱩ ᱨᱤᱱ ᱛᱤᱱᱟᱹᱜ ᱠᱩᱲᱤ ᱟᱨ ᱠᱚᱲᱟ ᱜᱤᱫᱽᱨᱟᱹ ᱠᱚ ᱛᱟᱦᱮᱸ ᱠᱟᱱᱟ? ᱱᱚᱣᱟ ᱨᱮᱱᱟᱜ ᱞᱟᱹᱱᱟᱹᱭ ᱵᱟᱨᱭᱟ ᱠᱩᱲᱤ ᱟᱨ ᱵᱟᱨᱭᱟ ᱠᱚᱲᱟ᱾ ᱠᱩᱲᱤ ᱜᱤᱫᱽᱨᱟᱹ ᱫᱚ ᱵᱟᱦᱟ ᱟᱨ ᱥᱳᱱᱟ, ᱠᱚᱲᱟ ᱜᱤᱫᱽᱨᱟᱹ ᱫᱚ ᱨᱟᱹᱜᱷᱩᱱᱟᱛᱷ ᱟᱨ ᱫᱩᱵᱨᱟᱹᱡᱽ᱾ 11 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱫᱚ ᱯᱩᱭᱞᱩ ᱚᱠᱟ ᱤᱛᱩᱱ ᱟᱥᱲᱟ ᱠᱷᱚᱱ ᱚᱞᱚᱜ ᱮ ᱮᱛᱚᱦᱚᱵ ᱞᱮᱫᱟ ᱟᱨ ᱚᱠᱟ ᱥᱟᱹᱦᱤᱛ ᱨᱮ? ᱱᱚᱣᱟ ᱨᱮᱱᱟᱜ ᱞᱟᱹᱱᱟᱹᱭ ᱜᱟᱹᱢᱦᱟᱹᱨᱤᱭᱟᱹ ᱭᱩᱯᱤ ᱤᱛᱩᱱ ᱟᱥᱲᱟ ᱠᱷᱚᱱ 1913 ᱥᱟᱹᱦᱤᱛ ᱨᱮ᱾ 12 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱚᱠᱟ ᱥᱠᱩᱞ ᱠᱷᱚᱱ ᱢᱮᱴᱨᱤᱠ ᱠᱤᱱ ᱯᱟᱥ ᱞᱮᱫᱟ ᱟᱨ ᱚᱠᱟ ᱥᱟᱹᱦᱤᱛ ᱨᱮ? ᱱᱚᱣᱟ ᱨᱮᱱᱟᱜ ᱞᱟᱹᱱᱟᱹᱭ Baripada School of Mayurbhanj High School, 1924 ᱥᱟᱹᱦᱤᱛ ᱨᱮ᱾ 13 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱚᱠᱟ ᱥᱟᱹᱦᱤᱛ ᱨᱮ ᱚᱞ ᱪᱤᱠᱤ ᱚᱠᱠᱷᱚᱨ ᱠᱤᱱ ᱚᱰᱚᱠ ᱞᱮᱫᱟ? ᱱᱚᱣᱟ ᱨᱮᱱᱟᱜ ᱞᱟᱹᱱᱟᱹᱭ 1925 ᱥᱟᱹᱦᱤᱛ ᱨᱮ᱾ 14 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱚᱠᱟ ᱥᱟᱹᱦᱤᱛ ᱨᱮᱠᱤᱱ ᱵᱟᱯᱞᱟ ᱞᱮᱱᱟ? ᱱᱚᱣᱟ ᱨᱮᱱᱟᱜ ᱞᱟᱹᱱᱟᱹᱭ 1930 ᱥᱟᱹᱦᱤᱛ ᱨᱮ᱾ 15 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱚᱠᱚᱭᱤᱡ ᱦᱚᱯᱚᱱ ᱮᱨᱟ ᱥᱟᱶ ᱠᱤᱱ ᱵᱟᱯᱞᱟ ᱞᱮᱱᱟ? ᱱᱚᱣᱟ ᱨᱮᱱᱟᱜ ᱞᱟᱹᱱᱟᱹᱭ ᱱᱟᱦᱟᱜ ᱫᱚ ᱡᱷᱟᱲᱠᱷᱚᱸᱰ ᱯᱚᱱᱚᱛ ᱠᱩᱪᱩᱝᱯᱤᱲ ᱡᱟᱢᱡᱚᱲᱟ ᱟᱹᱛᱩ ᱨᱤᱱᱤᱡ ᱢᱟᱹᱡᱷᱤ ᱫᱟᱥᱢᱟᱛ ᱵᱟᱥᱠᱮ ᱨᱤᱱ ᱦᱩᱰᱤᱧ ᱦᱚᱯᱚᱱ ᱮᱨᱟ ᱱᱚᱦᱟ ᱵᱟᱥᱠᱮ ᱥᱟᱶ᱾ 16 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱵᱟᱨᱤᱯᱟᱫᱟ ᱯᱟᱣᱟᱨ ᱦᱟᱣᱩᱥ ᱨᱮ ᱮᱯᱨᱮᱱᱴᱤᱥ ᱞᱮᱠᱟᱛᱮ ᱛᱤᱥ ᱠᱤᱱ ᱵᱷᱩᱨᱛᱤᱭᱮᱱᱟ? ᱱᱚᱣᱟ ᱨᱮᱱᱟᱜ ᱞᱟᱹᱱᱟᱹᱭ 1931 ᱥᱟᱹᱦᱤᱛ ᱨᱮ᱾ 17 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱚᱠᱟ ᱥᱟᱹᱦᱤᱛ ᱠᱷᱚᱱ ᱞᱩᱜᱽᱲᱤ ᱛᱮᱧ ᱠᱟᱹᱢᱤ ᱠᱤᱱ ᱮᱛᱚᱦᱚᱵ ᱞᱮᱫᱟ? ᱱᱚᱣᱟ ᱨᱮᱱᱟᱜ ᱞᱟᱹᱱᱟᱹᱭ 1932 ᱥᱟᱹᱦᱤᱛ ᱨᱮ᱾ 18 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱨᱤᱱ ᱵᱟᱵᱟ ᱛᱤᱱᱟᱹᱜ ᱥᱟᱹᱦᱤᱛ ᱨᱮ ᱵᱚᱸᱜᱟ ᱛᱟᱞᱟᱭᱮᱱᱟᱭ? ᱱᱚᱣᱟ ᱨᱮᱱᱟᱜ ᱞᱟᱹᱱᱟᱹᱭ 1933 ᱥᱟᱹᱦᱤᱛ ᱨᱮ᱾ 19 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱵᱟᱫᱟᱢᱛᱟᱹᱲᱤᱭᱟᱹ ᱢᱟᱰᱟᱞ ᱭᱩᱯᱤ ᱥᱠᱩᱞ ᱤᱱᱰᱟᱥᱴᱨᱤᱭᱟᱞ ᱨᱮ ᱢᱟᱪᱮᱫ ᱞᱮᱠᱟᱛᱮ ᱛᱤᱥ ᱠᱤᱱ ᱵᱚᱦᱟᱞ ᱞᱮᱱᱟ? ᱱᱚᱣᱟ ᱨᱮᱱᱟᱜ ᱞᱟᱹᱱᱟᱹᱭ 1933 ᱥᱟᱹᱦᱤᱛ ᱨᱮ᱾ 20 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱦᱚᱲ ᱥᱮᱨᱮᱧ ᱯᱚᱛᱚᱵ ᱛᱤᱥ ᱠᱤᱱ ᱚᱰᱚᱠ ᱞᱮᱫᱟ? ᱱᱚᱣᱟ ᱨᱮᱱᱟᱜ ᱞᱟᱹᱱᱟᱹᱭ 1936 ᱥᱟᱹᱦᱤᱛ ᱨᱮ᱾ 21 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱟᱹᱫᱤᱵᱟᱹᱥᱤ ᱞᱟᱠᱪᱟᱨ ᱥᱮᱢᱞᱮᱫ ᱢᱮᱱᱛᱮ ᱜᱟᱶᱛᱟ ᱛᱤᱥ ᱠᱤᱱ ᱵᱮᱱᱟᱣ ᱞᱮᱫᱟ? ᱱᱚᱣᱟ ᱨᱮᱱᱟᱜ ᱞᱟᱹᱱᱟᱹᱭ 1936 ᱥᱟᱹᱦᱤᱛ ᱨᱮ᱾ 22 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱠᱟᱴ ᱨᱮᱭᱟᱜ ᱚᱞ ᱪᱤᱠᱤ ᱚᱠᱠᱷᱚᱨ ᱪᱷᱟᱯᱟ ᱢᱮᱥᱤᱱ ᱫᱚ ᱛᱤᱥ ᱠᱤᱱ ᱵᱮᱱᱟᱣ ᱞᱮᱫᱟ? ᱱᱚᱣᱟ ᱨᱮᱱᱟᱜ ᱞᱟᱹᱱᱟᱹᱭ 1938 ᱥᱟᱹᱦᱤᱛ ᱨᱮ᱾ 23 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱟᱨ ᱟᱡ ᱢᱟᱢᱚ ᱥᱟᱣᱱᱟ ᱢᱩᱨᱢᱩ ᱛᱤᱠᱤᱱ ᱠᱟᱴ ᱨᱮᱭᱟᱜ ᱪᱷᱟᱯᱟ ᱢᱮᱥᱤᱱ ᱫᱤᱥᱚᱢ ᱦᱚᱲ ᱠᱚ ᱛᱟᱞᱟᱨᱮ ᱛᱤᱥ ᱠᱤᱱ ᱥᱚᱫᱚᱨ ᱞᱮᱫᱼᱟ ᱟᱨ ᱚᱠᱟᱨᱮ? ᱱᱚᱣᱟ ᱨᱮᱱᱟᱜ ᱞᱟᱹᱱᱟᱹᱭ 1939 ᱥᱟᱹᱦᱤᱛ ᱨᱮ ᱵᱟᱨᱤᱯᱟᱫᱟ ᱨᱮ᱾ 24 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱵᱤᱫᱩ ᱪᱟᱸᱫᱟᱱ ᱜᱟᱭᱟᱱ ᱯᱩᱛᱷᱤ ᱛᱤᱥ ᱠᱤᱱ ᱚᱞ ᱞᱮᱫᱼᱟ ᱟᱨ ᱚᱠᱟ ᱯᱟᱹᱨᱥᱤ ᱛᱮ? ᱱᱚᱣᱟ ᱨᱮᱱᱟᱜ ᱞᱟᱹᱱᱟᱹᱭ 1942 ᱥᱟᱹᱦᱤᱛ ᱨᱮ ᱩᱲᱤᱭᱟᱹ ᱯᱟᱹᱨᱥᱤ ᱛᱮ᱾ 25 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱵᱤᱫᱩ ᱪᱟᱸᱫᱟᱱ ᱜᱟᱭᱟᱱ ᱯᱩᱛᱷᱤ ᱩᱲᱤᱭᱟᱹ ᱯᱟᱹᱨᱥᱤ ᱠᱷᱚᱱ ᱚᱞ ᱪᱤᱠᱤ ᱚᱠᱠᱷᱚᱨ ᱛᱮ ᱛᱤᱥ ᱠᱤᱱ ᱵᱚᱫᱚᱞ ᱞᱮᱫᱼᱟ? ᱱᱚᱣᱟ ᱨᱮᱱᱟᱜ ᱞᱟᱹᱱᱟᱹᱭ 1948 ᱥᱟᱹᱦᱤᱛ ᱨᱮ᱾ 26 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱠᱷᱮᱨᱣᱟᱞ ᱵᱤᱨ ᱜᱟᱭᱟᱱ ᱯᱩᱛᱷᱤ ᱛᱤᱥ ᱠᱤᱱ ᱚᱞ ᱟᱠᱟᱫᱟ? ᱱᱚᱣᱟ ᱨᱮᱱᱟᱜ ᱞᱟᱹᱱᱟᱹᱭ 1948 ᱥᱟᱹᱦᱤᱛ ᱨᱮ᱾ 27 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱡᱟᱢᱥᱮᱫᱽᱯᱩᱨ ᱠᱚᱨᱚᱱᱰᱤ ᱨᱮ ᱪᱟᱸᱫᱟᱱ ᱯᱨᱮᱥ ᱪᱷᱟᱯᱟᱠᱷᱟᱱᱟ ᱛᱤᱥ ᱠᱤᱱ ᱛᱷᱟᱯᱚᱱ ᱞᱮᱫᱼᱟ? ᱱᱚᱣᱟ ᱨᱮᱱᱟᱜ ᱞᱟᱹᱱᱟᱹᱭ 1943 ᱥᱟᱹᱦᱤᱛ ᱨᱮ᱾ 28 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱫᱚ ᱯᱚᱱᱰᱤᱛ ᱢᱮᱱᱛᱮ ᱚᱠᱚᱭᱮ ᱧᱩᱛᱩᱢ ᱞᱮᱫᱮᱭᱟ? ᱱᱚᱣᱟ ᱨᱮᱱᱟᱜ ᱞᱟᱹᱱᱟᱹᱭ ᱡᱚᱭᱯᱟᱞ ᱥᱤᱝ ᱢᱩᱱᱰᱟ᱾ 29 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱜᱟᱶᱛᱟ ᱛᱤᱥ ᱠᱤᱱ ᱵᱮᱱᱟᱣ ᱞᱮᱫᱼᱟ? ᱱᱚᱣᱟ ᱨᱮᱱᱟᱜ ᱞᱟᱹᱱᱟᱹᱭ 1964 ᱥᱟᱹᱦᱤᱛ ᱨᱮ᱾ 30 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱛᱤᱥ ᱠᱤᱱ ᱵᱚᱸᱜᱟ ᱛᱟᱞᱟᱭᱮᱱᱟ? ᱱᱚᱣᱟ ᱨᱮᱱᱟᱜ ᱞᱟᱹᱱᱟᱹᱭ 1 ᱯᱷᱮᱵᱽᱨᱩᱣᱟᱨᱤ 1982 ᱥᱟᱹᱦᱤᱛ ᱨᱮ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱡᱩᱫᱤ ᱵᱟᱝ ᱵᱚᱱ ᱥᱟᱵᱥᱠᱨᱟᱭᱤᱵ ᱠᱟᱫᱟ, ᱢᱟ ᱤᱱᱟᱹᱠᱷᱟᱱ ᱥᱟᱵᱥᱠᱨᱟᱭᱤᱵ ᱛᱟᱵᱚᱱ ᱯᱮ ᱟᱨ ᱚᱱᱟ ᱛᱟᱭᱚᱢ ᱜᱷᱚᱱᱴᱟ ᱵᱚᱴᱚᱱ ᱨᱟᱠᱟᱵᱼᱟ, ᱚᱱᱟ ᱦᱚᱸ ᱫᱟᱵᱟᱣ ᱛᱟᱵᱚᱱ ᱯᱮ᱾ ᱜᱷᱚᱱᱴᱟ ᱵᱚᱴᱚᱱ ᱫᱟᱵᱟᱣ ᱞᱮᱠᱷᱟᱱ ᱟᱹᱞᱤᱧᱟᱜ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱪᱮ ᱠᱷᱚᱵᱚᱨ ᱡᱚᱛᱚ ᱠᱷᱚᱱ ᱞᱟᱦᱟ ᱟᱯᱮ ᱯᱮ ᱧᱟᱢ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱥᱟᱱᱟᱢ ᱠᱚ ᱡᱚᱦᱟᱨ᱾